ᱥᱟᱱᱛᱟᱞᱤ ᱤᱞᱮᱠᱴᱨᱤᱠᱮᱞ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱯᱮ ᱫᱟᱵᱟᱣ ᱠᱟᱜ ᱯᱮ ᱟᱨ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱱᱤᱭᱩ ᱱᱤᱭᱩ ᱵᱷᱤᱰᱤᱭᱳ ᱟᱯᱰᱮᱴ ᱧᱟᱢ ᱞᱟᱹᱜᱤᱫ᱾ ᱥᱟᱱᱛᱟᱞᱤ ᱤᱞᱮᱠᱴᱨᱤᱠᱮᱞ ᱪᱮᱱᱮᱞ ᱨᱮ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱡᱮ ᱠᱚᱱᱰᱟᱠᱴᱚᱨ ᱮᱱᱰ ᱤᱱᱥᱩᱞᱮᱴᱚᱨ ᱫᱚ ᱪᱮᱫ ᱠᱟᱱᱟ, ᱱᱤᱭᱟᱹ ᱠᱤᱱ ᱫᱚ ᱛᱤᱱᱟᱹᱜ ᱨᱚᱠᱚᱢᱟ ᱟᱨ ᱚᱠᱟᱨᱮ ᱵᱮᱵᱚᱦᱟᱨᱚᱜᱼᱟ᱾ ᱱᱤᱭᱟᱹ ᱠᱚᱨᱮᱱᱟᱜ ᱛᱮᱞᱟ ᱵᱚᱱ ᱧᱟᱢᱟ ᱱᱤᱭᱟᱹ ᱵᱷᱤᱰᱤᱭᱳ ᱛᱟᱞᱟᱛᱮ᱾ ᱪᱚᱞᱚ ᱛᱟᱦᱞᱮ ᱵᱚᱱ ᱧᱮᱞ ᱞᱮᱜᱮ᱾ ᱠᱚᱱᱰᱟᱠᱴᱚᱨ ᱮᱱᱰ ᱤᱱᱥᱩᱞᱮᱴᱚᱨ ᱫᱚ ᱪᱮᱫ ᱠᱟᱱᱟ, ᱚᱠᱟᱨᱮ ᱵᱮᱵᱚᱦᱟᱨᱚᱜᱼᱟ, ᱚᱱᱟ ᱵᱚᱱ ᱧᱮᱞᱟ᱾ ᱯᱩᱭᱞᱩ ᱨᱮᱜᱮ ᱵᱚᱱ ᱧᱮᱞᱟ ᱠᱚᱱᱰᱟᱠᱴᱚᱨ᱾ ᱠᱚᱱᱰᱟᱠᱴᱚᱨ ᱫᱚ ᱪᱮᱫ ᱠᱟᱱᱟ? ᱠᱚᱱᱰᱟᱠᱴᱚᱨ ᱫᱚ ᱠᱟᱨᱮᱱᱴ ᱡᱟᱦᱟᱸ ᱫᱟᱨᱟᱭ ᱛᱮ ᱪᱟᱞᱟᱜᱼᱟ ᱥᱮ ᱟᱹᱰᱤ ᱥᱚᱦᱚᱡ ᱛᱮ ᱤᱞᱮᱠᱴᱨᱚᱱ ᱠᱚ ᱪᱟᱞᱟᱜᱼᱟ, ᱚᱱᱟ ᱜᱮᱵᱚᱱ ᱢᱮᱛᱟᱜ ᱠᱟᱱᱟ ᱠᱚᱱᱰᱟᱠᱴᱚᱨ ᱫᱚ᱾ ᱟᱨ ᱵᱟᱝᱠᱷᱟᱱ ᱱᱚᱝᱠᱟ ᱦᱚᱸ ᱢᱮᱱ ᱜᱟᱱᱚᱜᱼᱟ ᱡᱮ ᱣᱟᱭᱟᱨ ᱥᱮ ᱛᱟᱨ ᱨᱮᱱᱟᱜ ᱵᱷᱤᱛᱤᱨ ᱨᱮ ᱡᱟᱦᱟᱸ ᱢᱮᱴᱮᱞ ᱛᱟᱦᱮᱱᱟ, ᱚᱱᱟ ᱜᱮ ᱞᱟᱹᱭ ᱜᱟᱱᱚᱜᱼᱟ ᱠᱚᱱᱰᱟᱠᱴᱚᱨ᱾ ᱡᱮᱢᱚᱱ ᱱᱤᱭᱟᱹ ᱢᱤᱫᱴᱮᱱ ᱣᱟᱭᱟᱨ ᱠᱟᱱᱟ, ᱱᱤᱭᱟᱹ ᱵᱷᱤᱛᱤᱨ ᱨᱮ ᱡᱟᱦᱟᱸ ᱢᱮᱴᱮᱞ ᱛᱟᱦᱮᱱᱟ, ᱚᱱᱟ ᱜᱮᱵᱚᱱ ᱢᱮᱛᱟᱜ ᱠᱟᱱᱟ ᱠᱚᱱᱰᱟᱠᱴᱚᱨ ᱫᱚ᱾ ᱥᱟᱵᱥᱴᱮᱱᱥ ᱩᱯᱚᱥᱛᱷᱤᱛ ᱨᱮ ᱤᱞᱮᱠᱴᱨᱚᱱ ᱨᱮᱱᱟᱜ ᱥᱚᱝᱠᱷᱟ ᱫᱚ ᱠᱚᱱᱰᱟᱠᱴᱤᱵᱷᱤᱴᱤ ᱜᱮ ᱰᱤᱥᱟᱭᱤᱰᱟᱭ᱾ ᱱᱤᱛᱚᱜ ᱫᱚ ᱵᱚᱱ ᱧᱮᱞᱟ ᱠᱚᱱᱰᱟᱠᱴᱚᱨ ᱨᱮᱭᱟᱜ ᱧᱩᱛᱩᱢ ᱟᱨ ᱚᱱᱟ ᱨᱮᱭᱟᱜ ᱵᱮᱵᱚᱦᱟᱨ᱾ ᱯᱩᱭᱞᱩ ᱨᱮᱧ ᱚᱞᱟ ᱥᱤᱞᱵᱷᱟᱨ᱾ ᱥᱤᱞᱵᱷᱟᱨ, ᱱᱤᱭᱟᱹ ᱫᱚ ᱥᱮᱱᱥᱤᱴᱤᱵᱷ ᱢᱮᱡᱟᱨᱤᱝ ᱤᱱᱥᱴᱨᱩᱢᱮᱱᱴ ᱨᱮ ᱥᱮ ᱴᱤᱱ ᱠᱮᱯᱟᱥᱤᱴᱟᱨ ᱵᱟ ᱥᱤᱵᱤ ᱯᱚᱭᱮᱱᱴ ᱮᱢᱟᱱ ᱮᱢᱟᱱ ᱠᱚᱨᱮ ᱱᱤᱭᱟᱹ ᱥᱤᱞᱵᱷᱟᱨ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱟᱢᱵᱟᱨ 2, ᱠᱚᱯᱟᱨ᱾ ᱠᱚᱯᱟᱨ ᱫᱚ ᱤᱞᱮᱠᱴᱨᱤᱠ ᱣᱟᱭᱟᱨ ᱵᱟ ᱠᱮᱵᱮᱞ ᱨᱮ ᱵᱟ ᱣᱟᱭᱤᱱᱰᱤᱝ ᱣᱟᱭᱟᱨ ᱨᱮ ᱵᱟ ᱴᱨᱟᱱᱥᱯᱷᱟᱨ ᱨᱮ ᱵᱟ ᱪᱳᱠ, ᱴᱨᱟᱱᱥᱯᱷᱟᱨ ᱨᱮᱱᱟᱜ ᱪᱳᱠ ᱨᱮ, ᱵᱟᱝᱠᱷᱟᱱ ᱢᱚᱴᱚᱨ ᱨᱮ, ᱵᱟᱝᱠᱷᱟᱱ ᱫᱚ ᱡᱮᱱᱟᱨᱮᱴᱚᱨ ᱠᱚᱨᱮ, ᱮᱢᱟᱱ ᱮᱢᱟᱱ ᱠᱚᱨᱮ ᱱᱤᱭᱟᱹ ᱠᱚᱯᱟᱨ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 3 ᱨᱮᱵᱚᱱ ᱧᱮᱞᱟ ᱵᱨᱟᱥ᱾ ᱵᱨᱟᱥ ᱫᱚ ᱤᱞᱮᱠᱴᱨᱤᱠᱮᱞ ᱨᱮᱱᱟᱜ ᱮᱥᱮᱥᱚᱨᱤᱡᱽ ᱨᱮᱵᱚᱱ ᱧᱮᱞ ᱧᱟᱢᱟ᱾ ᱱᱚᱢᱵᱚᱨ 4, ᱮᱞᱩᱢᱤᱱᱤᱭᱟᱢ᱾ ᱮᱞᱩᱢᱤᱱᱤᱭᱟᱢ ᱫᱚ ᱤᱞᱮᱠᱴᱨᱤᱠ ᱣᱟᱭᱟᱨ ᱵᱟᱝᱠᱷᱟᱱ ᱫᱚ ᱠᱮᱵᱮᱞ ᱵᱟ ᱣᱮᱱᱰᱤᱝ ᱣᱟᱭᱟᱨ ᱵᱟ ᱠᱮᱯᱟᱥᱤᱴᱟᱨ ᱵᱟ ᱥᱤᱞᱤᱝ ᱮᱢᱟᱱ ᱠᱚᱨᱮ ᱱᱤᱭᱟᱹ ᱮᱞᱩᱢᱤᱱᱤᱭᱟᱢ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 5, ᱟᱭᱨᱚᱱ᱾ ᱟᱭᱨᱚᱱ ᱫᱚ ᱴᱮᱞᱤᱯᱷᱳᱱ ᱨᱮᱱᱟᱜ ᱣᱟᱭᱟᱨ ᱨᱮ ᱥᱮ ᱯᱷᱮᱥᱤᱥ ᱮᱱᱰ ᱵᱚᱰᱤ ᱤᱠᱩᱭᱤᱯᱢᱮᱱᱴ ᱠᱚᱨᱮ ᱱᱤᱭᱟᱹ ᱟᱭᱨᱚᱱ ᱨᱮᱱᱟᱜ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 6, ᱞᱮᱰ᱾ ᱞᱮᱰ ᱫᱚ ᱱᱤᱭᱟᱹ ᱫᱚ ᱟᱱᱰᱟᱨᱜᱨᱟᱣᱩᱱᱰ ᱠᱮᱵᱮᱞ ᱨᱮ ᱛᱟᱦᱮᱱᱟ, ᱚᱱᱟ ᱠᱚᱨᱮ ᱵᱮᱵᱚᱦᱟᱨᱚᱜᱼᱟ, ᱟᱨ ᱵᱟᱝᱠᱷᱟᱱ ᱥᱳᱞᱰᱟᱨ ᱨᱮ ᱱᱤᱭᱟᱹ ᱞᱮᱰ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 7 ᱨᱮᱵᱚᱱ ᱧᱮᱞᱟ ᱴᱤᱱ᱾ ᱱᱤᱭᱟᱹ ᱫᱚ ᱥᱳᱞᱰᱟᱨ ᱵᱟᱝ ᱫᱚ anti corrosive plating on various metal ᱠᱚᱨᱮ ᱱᱤᱭᱟᱹ ᱴᱤᱱ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 8, ᱡᱤᱝᱠ᱾ ᱞᱮᱠᱞᱮᱧᱪ ᱮᱱᱰ ᱰᱨᱟᱭ ᱥᱮᱞ ᱵᱟ ᱜᱟᱞᱵᱷᱟᱱᱟᱭᱤᱡᱽ ᱟᱭᱨᱚᱱ ᱥᱴᱨᱤᱯ ᱣᱟᱭᱟᱨ ᱠᱚᱨᱮ ᱱᱤᱭᱟᱹ ᱡᱤᱝᱠ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 9, ᱤᱭᱩᱨᱮᱠᱟ᱾ ᱤᱭᱩᱨᱮᱠᱟ ᱠᱚᱱᱰᱟᱠᱴᱚᱨ ᱫᱚ ᱱᱤᱭᱟᱹ ᱫᱚ ᱨᱮᱡᱤᱥᱴᱟᱨ ᱠᱚᱨᱮ ᱵᱮᱵᱚᱦᱟᱨᱚᱜᱼᱟ᱾ ᱱᱚᱢᱵᱚᱨ 10, ᱱᱤᱠᱨᱚᱢ᱾ ᱱᱤᱠᱨᱚᱢ ᱫᱚ ᱦᱤᱴᱤᱝ ᱮᱞᱤᱢᱮᱱᱴ ᱠᱚᱨᱮ ᱵᱮᱵᱚᱦᱟᱨᱚᱜᱼᱟ, ᱦᱤᱴᱤᱝ ᱮᱞᱤᱢᱮᱱᱴ ᱠᱚᱨᱮ᱾ ᱱᱚᱢᱵᱚᱨ 11, ᱴᱟᱝᱥᱴᱮᱱ᱾ ᱴᱟᱝᱥᱴᱮᱱᱥ ᱫᱚ ᱵᱟᱞᱵ, ᱛᱷᱟᱨᱢᱚᱱᱤᱠ ᱴᱤᱭᱩᱵ ᱮᱢᱟᱱ ᱮᱢᱟᱱ ᱠᱚᱨᱮ ᱱᱤᱭᱟᱹ ᱴᱟᱝᱥᱴᱮᱱ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱚᱢᱵᱚᱨ 12, ᱠᱟᱨᱵᱚᱱ᱾ ᱠᱟᱨᱵᱚᱱ ᱫᱚ ᱨᱮᱡᱤᱥᱴᱟᱨ ᱥᱮ brush of electric machine, electrode ᱮᱢᱟᱱ ᱡᱟᱭᱜᱟ ᱠᱚᱨᱮ ᱱᱤᱭᱟᱹ ᱠᱟᱨᱵᱚᱱ ᱠᱚᱱᱰᱟᱠᱴᱚᱨ ᱫᱚ ᱵᱮᱵᱚᱦᱟᱨᱚᱜᱼᱟ᱾ ᱱᱤᱛᱚᱜ ᱫᱚᱵᱚᱱ ᱧᱮᱞᱟ ᱡᱮ ᱚᱠᱟ ᱠᱚᱱᱰᱟᱠᱴᱚᱨ ᱠᱚ ᱤᱞᱮᱠᱴᱨᱤᱠ ᱯᱟᱨᱯᱟᱥ ᱨᱮᱵᱚᱱ ᱵᱮᱵᱚᱦᱟᱨᱟ᱾ ᱯᱩᱭᱞᱩ ᱨᱮᱵᱚᱱ ᱧᱮᱞᱟ ᱡᱮ ᱥᱤᱞᱵᱷᱟᱨ, ᱠᱚᱯᱟᱨ, aluminium, lead, tin, nichrome, tungsten, carbon, ᱤᱭᱩᱨᱮᱠᱟ, ᱱᱤᱭᱟᱹ ᱠᱚᱜᱮ ᱟᱵᱚ ᱤᱞᱮᱠᱴᱨᱤᱠ ᱯᱟᱨᱯᱟᱥ ᱨᱮᱵᱚᱱ ᱵᱮᱵᱚᱦᱟᱨ ᱮᱫᱟ᱾ ᱱᱤᱛᱚᱜ ᱫᱚᱵᱚᱱ ᱧᱮᱞᱟ ᱤᱱᱥᱩᱞᱮᱴᱚᱨ᱾ ᱤᱱᱥᱩᱞᱮᱴᱚᱨ ᱫᱚ ᱚᱱᱟ ᱵᱚᱱ ᱞᱟᱹᱭᱫᱟ, ᱢᱤᱫᱴᱮᱱ ᱠᱚᱱᱰᱟᱠᱴᱚᱨ ᱨᱮᱭᱟᱜ ᱪᱮᱛᱟᱱ ᱨᱮ ᱨᱟᱵᱟᱨ ᱵᱟᱝᱠᱷᱟᱱ ᱜᱞᱟᱥ ᱨᱮᱭᱟᱜ ᱡᱟᱦᱟᱸ ᱯᱚᱫᱟᱨᱛᱷᱚ ᱛᱟᱦᱮᱱᱟ, ᱚᱱᱟ ᱜᱮᱵᱚᱱ ᱢᱮᱛᱟᱜ ᱠᱟᱱᱟ ᱤᱱᱥᱩᱞᱮᱴᱚᱨ᱾ ᱱᱤᱛᱚᱜ ᱫᱚ ᱤᱱᱥᱩᱞᱮᱴᱚᱨ ᱨᱮᱱᱟᱜ ᱧᱩᱛᱩᱢ ᱵᱚᱱ ᱧᱮᱞ ᱞᱮᱜᱮ ᱡᱮ ᱤᱱᱥᱩᱞᱮᱴᱚᱨ ᱛᱤᱱᱟᱹᱜ ᱨᱚᱠᱚᱢᱟᱜ ᱛᱟᱦᱮᱱᱟ᱾ ᱯᱳᱭᱞᱳ ᱵᱚᱱ ᱧᱮᱞᱟ ᱰᱨᱟᱭ ᱮᱭᱟᱨ ᱤᱱᱥᱩᱞᱮᱴᱚᱨ, ᱮᱥᱵᱮᱥᱴᱚᱨ, ᱵᱮᱠᱞᱤᱴ, ᱜᱞᱟᱥ, ᱢᱤᱠᱟ, paper, wax, slate, porcelain, cotton, rubber, plastic, ᱵᱷᱟᱨᱱᱤᱥ, ᱢᱤᱱᱟᱨᱮᱞ ᱚᱭᱮᱞ, ᱰᱨᱟᱭ ᱩᱰ, ᱟᱵᱳᱰᱤᱱᱴ᱾ ᱱᱤᱭᱟᱹ ᱠᱚᱫᱚ ᱦᱩᱭᱩᱜ ᱠᱟᱱᱟ ᱤᱱᱥᱩᱞᱮᱴᱚᱨ ᱨᱮᱱᱟᱜ ᱧᱩᱛᱩᱢ᱾ ᱤᱱᱥᱩᱞᱮᱴᱚᱨ ᱚᱠᱟ ᱚᱠᱟᱨᱮ ᱵᱮᱵᱚᱦᱟᱨᱚᱜᱼᱟ, ᱚᱱᱟ ᱵᱚᱱ ᱧᱮᱞᱟ᱾ ᱯᱳᱭᱞᱳ ᱨᱮ ᱵᱮᱠᱞᱤᱴ᱾ ᱵᱮᱠᱞᱤᱴ ᱫᱚ ᱥᱩᱭᱤᱪ ᱨᱮ ᱦᱳᱞᱰᱟᱨ ᱨᱮ, ᱥᱚᱠᱮᱴ ᱨᱮ, ᱥᱤᱞᱤᱝ ᱨᱳᱡᱽ ᱨᱮ, ᱮᱢᱟᱱ ᱮᱢᱟᱱ ᱠᱚᱨᱮ ᱵᱮᱠᱞᱤᱴ ᱫᱚ ᱵᱮᱵᱚᱦᱟᱨᱚᱜᱼᱟ᱾ ᱱᱚᱢᱵᱚᱨ G, ᱢᱤᱠᱟ᱾ ᱢᱤᱠᱟ ᱫᱚ ᱦᱤᱴᱤᱝ ᱮᱞᱤᱢᱮᱱᱴ ᱣᱮᱱᱰᱤᱝ ᱨᱮ ᱱᱤᱭᱟᱹ ᱫᱚ ᱵᱮᱵᱚᱦᱟᱨᱚᱜᱼᱟ, ᱱᱤᱭᱟᱹ ᱢᱤᱠᱟ ᱤᱱᱥᱩᱞᱮᱴᱚᱨ ᱫᱚ᱾ ᱨᱟᱵᱟᱨ᱾ ᱨᱟᱵᱟᱨ ᱫᱚ ᱦᱮᱱᱰ ᱜᱞᱟᱵᱷᱥ, ᱨᱟᱵᱟᱨ, ᱛᱟᱨᱯᱚᱨᱮ ᱦᱩᱭᱩᱜ ᱠᱟᱱᱟ ᱢᱤᱫᱴᱤᱡ ᱠᱚᱱᱵᱷᱮᱭᱟᱨᱤᱝ ᱚᱯᱷ ᱠᱚᱱᱰᱟᱠᱴᱤᱝ ᱣᱟᱭᱟᱨ, ᱮᱢᱟᱱ ᱮᱢᱟᱱ ᱠᱚᱨᱮ ᱱᱤᱭᱟᱹ ᱨᱟᱵᱟᱨ ᱤᱱᱥᱩᱞᱮᱴᱚᱨ ᱵᱮᱵᱚᱦᱟᱨᱚᱜᱼᱟ᱾ ᱯᱷᱤᱵᱟᱨ, ᱯᱷᱤᱵᱟᱨ ᱫᱚ ᱦᱩᱭᱩᱜ ᱠᱟᱱᱟ ᱯᱨᱳᱵ ᱚᱯᱷ ᱴᱨᱟᱱᱥᱯᱷᱚᱨᱢᱟᱨ ᱣᱮᱱᱰᱤᱝ ᱨᱮ ᱱᱤᱭᱟᱹ ᱤᱱᱥᱩᱞᱮᱴᱚᱨ ᱫᱚ ᱵᱮᱵᱚᱦᱟᱨᱚᱜᱼᱟ᱾ ᱩᱰ ᱨᱮᱱᱟᱜ ᱡᱩᱫᱤ ᱵᱚᱱ ᱧᱮᱞᱟ, ᱩᱰ ᱢᱟᱱᱮ ᱠᱟᱴ, ᱩᱰ ᱨᱮᱱᱟᱜ ᱤᱱᱥᱩᱞᱮᱴᱚᱨ ᱵᱮᱵᱚᱦᱟᱨᱚᱜᱼᱟ ᱵᱳᱨᱰ ᱨᱮ, ᱨᱟᱣᱩᱱᱰ ᱵᱞᱚᱠ ᱨᱮ, ᱛᱟᱨᱯᱚᱨᱮ ᱦᱩᱭᱩᱜ ᱠᱟᱱᱟ ᱠᱮᱥᱤᱝ ᱠᱮᱯᱤᱝ ᱨᱮ, ᱵᱮᱴᱟᱱ ᱨᱮ, ᱜᱮᱴᱮᱰᱥ ᱮᱢᱟᱱ ᱮᱢᱟᱱ ᱠᱚᱨᱮ ᱱᱤᱭᱟᱹ ᱩᱰᱮᱱ ᱤᱱᱥᱩᱞᱮᱴᱚᱨ ᱫᱚ ᱵᱮᱵᱚᱦᱟᱨᱚᱜᱼᱟ᱾ ᱱᱚᱢᱵᱚᱨ 6 ᱨᱮ ᱜᱞᱟᱥ᱾ ᱜᱞᱟᱥ ᱫᱚ ᱦᱩᱭᱩᱜ ᱠᱟᱱᱟ ᱤᱱᱥᱩᱞᱮᱥᱚᱱ ᱚᱯᱷ ᱳᱵᱷᱟᱨᱦᱤᱴ ᱣᱟᱭᱟᱨ ᱨᱮ᱾ ᱱᱚᱢᱵᱚᱨ 7, ᱵᱷᱟᱨᱱᱤᱥ᱾ ᱱᱤᱭᱟᱹ ᱫᱚ ᱦᱩᱭᱩᱜ ᱠᱟᱱᱟ ᱤᱱᱥᱩᱞᱮᱴᱚᱨ ᱮᱱᱰ ᱣᱮᱱᱰᱤᱝ ᱨᱮ ᱱᱤᱭᱟᱹ ᱫᱚ ᱵᱮᱵᱚᱦᱟᱨᱚᱜᱼᱟ, ᱵᱷᱟᱨᱱᱤᱥ ᱤᱱᱥᱩᱞᱮᱴᱚᱨ ᱫᱚ᱾ ᱱᱤᱛᱚᱜ ᱫᱚ ᱠᱞᱟᱥᱤᱯᱷᱤᱠᱮᱥᱚᱱ ᱚᱯᱷ ᱤᱱᱥᱩᱞᱮᱴᱚᱨ ᱡᱩᱫᱤ ᱵᱚᱱ ᱧᱮᱞᱟ, ᱛᱟᱦᱞᱮ ᱯᱩᱭᱞᱩ ᱨᱮ ᱛᱟᱦᱮᱱᱟ ᱡᱮ ᱥᱚᱞᱤᱰ ᱤᱱᱥᱩᱞᱮᱴᱚᱨ, ᱵᱟᱨᱚ ᱫᱚ ᱦᱩᱭᱩᱜ ᱠᱟᱱᱟ ᱥᱚᱯᱷᱴ ᱤᱱᱥᱩᱞᱮᱴᱚᱨ, ᱛᱮᱨᱚ ᱫᱚ ᱦᱩᱭᱩᱜ ᱠᱟᱱᱟ ᱞᱤᱠᱩᱭᱤᱰ ᱤᱱᱥᱩᱞᱮᱴᱚᱨ᱾ ᱱᱤᱭᱟᱹ ᱠᱚ ᱤᱱᱥᱩᱞᱮᱴᱚᱨ ᱜᱮ ᱵᱤᱵᱷᱤᱱᱱᱚ ᱡᱟᱭᱜᱟ ᱥᱮ ᱵᱤᱵᱷᱤᱱᱱᱚ ᱨᱚᱠᱚᱢᱟᱜ ᱠᱟᱹᱢᱤ ᱨᱮ ᱵᱮᱵᱚᱦᱟᱨᱚᱜᱼᱟ᱾